ओडिशा राज्य के बालेश्वर सदर में बाबा तिलका मांझी की जयंती समारोह मनाई गई। जयंती समारोह का आयोजन आयो रुक्मणी ओल ईतनू आसड़ा की ओर से किया गया। इस दौरान वक्ताओं ने कहा कि बाबा तिलका मांझी को अपने देश के लोगों से अथाह प्रेम था। वह देशवासियों को किसी भी कीमत पर अंग्रेजों के अधीन रहते देखना नहीं चाहते थे। यही वजह है कि उन्होंने अंग्रेजों के विरुद्ध आंदोलन का बिगुल फूंक दिया। वे जानते थे कि वह अकेले अंग्रेजों की सेना का सामना नहीं कर सकते, लेकिन अंग्रेजों की ताकत के सामने उनकी ताकत कुछ भी नहीं थी। लेकिन फिर भी बाबा तिलका मांझी मकसद अंग्रेजों को हराना मात्र नहीं था, बल्कि उसे हमेशा हमेशा के लिए खदेड़ कर भगाना था। इसलिए उन्होंने आंदोलन का बिगुल फूंककर आंदोलन का आगाज कर दिया। इस तरह उन्होंने आंदोलन का बीज बो दिया। उसके बाद उस बिगुल को अन्य महापुरुषों ने अपने कंधे पर उठाया। इस तरह धीरे धीरे आंदोलन का कारवां बनता गया और अंग्रेजों की बड़ी फौज भी जन आंदोलन के आगे बौना साबित हो गई। नतीजतन अंग्रेजों को पीछे हटना पड़ा और भारत को गुलामी की जंजीर से मुक्त करना पड़ा। ᱡᱚᱦᱟᱨ ᱥᱟᱱᱟᱢ ᱫᱤᱥᱚᱢ ᱦᱚᱲ ᱠᱚ, ᱤᱧ ᱜᱮ ᱦᱩᱭᱩᱜ ᱠᱟᱹᱱᱟᱹᱧ ᱥᱟᱣᱱᱟ ᱢᱟᱨᱰᱤ, ᱟᱵᱚ ᱵᱷᱚᱸᱡᱽ ᱫᱤᱥᱚᱢ ᱳᱰᱤᱥᱟ᱾ ᱟᱨ ᱟᱹᱞᱤᱧ ᱫᱚ ᱟᱥᱮᱠᱟ ᱟᱵᱚ ᱩᱫᱽᱲᱟ ᱨᱤᱱᱤᱡ ᱥᱮᱪᱮᱫ ᱢᱟᱰᱣᱟ ᱨᱤᱱᱤᱡ ᱪᱟᱭᱨᱮᱛ᱾ ᱱᱤᱛᱚᱜ ᱥᱮᱪᱮᱫ ᱢᱟᱰᱣᱟ ᱩᱫᱽᱲᱟ ᱱᱤᱛᱚᱜ ᱪᱮᱫ ᱞᱮᱠᱟ, ᱛᱤᱱᱟᱹᱜ ᱥᱮᱪᱮᱫ ᱠᱮᱫ ᱠᱚᱣᱟ ᱯᱟᱹᱴᱷᱩᱣᱟᱹ ᱠᱚ? ᱥᱮᱪᱮᱫ ᱢᱮᱱᱛᱮ ᱫᱚ ᱟᱹᱞᱤᱧ ᱢᱟ ᱮᱛᱚᱦᱚᱵ ᱠᱷᱚᱱ ᱜᱮ, ᱢᱮᱱᱫᱚ ᱟᱹᱞᱤᱧᱟᱜ ᱪᱤᱠᱤ, ᱚᱞ ᱪᱤᱠᱤ ᱮᱛᱚᱦᱚᱵ ᱫᱚ ᱦᱩᱭᱩᱜ ᱠᱟᱱᱟ 2003-04 ᱠᱷᱚᱱ ᱮᱦᱚᱵ ᱟᱠᱟᱱᱟ᱾ ᱟᱵᱚ ᱡᱮᱛᱮ ᱵᱮᱲᱮ ᱢᱚᱭᱩᱨᱵᱷᱚᱸᱡᱽ ᱵᱚᱱᱫᱷ ᱛᱟᱦᱮᱸ ᱠᱟᱱᱟ 2003-04 ᱨᱮ, 5 ᱨᱮ, ᱩᱱ ᱡᱚᱦᱚᱜ ᱢᱤᱫᱴᱟᱝ ᱟᱹᱰᱤ ᱢᱟᱨᱟᱝ ᱨᱟᱞᱤ ᱦᱩᱭ ᱞᱮᱱ ᱛᱟᱦᱮᱸᱫ᱾ ᱩᱱ ᱡᱚᱦᱚᱜ ᱠᱷᱚᱱ ᱟᱵᱚ ᱪᱮᱛᱟᱱ, ᱢᱟᱱᱮ ᱪᱤᱠᱤ ᱪᱮᱛᱟᱱ ᱨᱮ ᱫᱩᱞᱟᱹᱲ ᱛᱟᱦᱮᱸ ᱠᱟᱱᱟ᱾ ᱟᱨ ᱱᱤᱛ ᱫᱷᱟᱹᱵᱤᱡ ᱦᱚᱸ ᱚᱱᱟ ᱪᱤᱠᱤ ᱛᱮᱜᱮ ᱚᱞ ᱦᱩᱭᱩᱜ ᱠᱟᱱᱟ᱾ +3 ᱨᱮᱦᱚᱸ ᱟᱵᱚ ᱥᱟᱱᱛᱟᱲ ᱛᱮ ᱟᱹᱞᱤᱧ ᱞᱤᱧ ᱚᱞ ᱟᱠᱟᱫᱼᱟ, ᱧᱟᱢ ᱟᱠᱟᱫ ᱞᱤᱧ, ᱢᱟᱱᱮ ᱟᱵᱚ ᱠᱚᱢᱯᱟᱞᱥᱟᱨᱤ ᱥᱟᱵᱡᱮᱠᱴ ᱞᱤᱧ ᱫᱚᱦᱚ ᱞᱮᱫᱼᱟ᱾ ᱚᱱᱟ ᱥᱩᱢᱩᱝ ᱫᱚ ᱵᱟᱝᱟ, ᱟᱨᱦᱚᱸ ᱯᱤᱡᱤ, ᱯᱤᱮᱭᱤᱪᱰᱤ ᱫᱷᱟᱹᱵᱤᱡ ᱦᱚᱸ ᱚᱱᱛᱮ ᱥᱮᱴᱮᱨ ᱦᱩᱭ ᱟᱠᱟᱱᱟ ᱱᱚᱨᱛᱷ ᱳᱰᱤᱥᱟ ᱤᱭᱩᱱᱤᱵᱷᱟᱨᱥᱤᱴᱤ ᱨᱮ ᱟᱵᱚ᱾ ᱛᱚᱵᱮ ᱟᱨ ᱱᱤᱛ ᱡᱟᱦᱟᱸ ᱵᱤᱫᱩ ᱪᱟᱸᱫᱟᱱ ᱥᱟᱱᱛᱟᱲ ᱤᱭᱩᱱᱤᱵᱷᱟᱨᱥᱤᱴᱤ ᱩᱫᱽᱲᱟ ᱧᱩᱛᱩᱢ ᱛᱮ ᱵᱟᱝ ᱟᱥᱮᱠᱟ ᱱᱟᱦᱟᱜ ᱡᱟᱦᱟᱸ ᱢᱮᱱᱟᱜ ᱛᱟᱵᱚᱱᱟ, ᱚᱱᱟ ᱜᱟᱶᱛᱟ ᱱᱤᱛᱚᱜ ᱮᱡᱩᱠᱮᱥᱚᱱ ᱵᱳᱨᱰ ᱵᱟᱝᱢᱟ ᱥᱮᱪᱮᱫ ᱢᱟᱰᱣᱟ ᱱᱩᱱᱟᱹᱜ ᱮ ᱠᱟᱹᱢᱤ ᱠᱟᱱᱟ, ᱱᱤᱱᱟᱹᱜ ᱮ ᱠᱟᱹᱢᱤ ᱠᱟᱱᱟ ᱡᱮ ᱱᱚᱜᱼᱚᱭ ᱱᱚᱰᱮ ᱵᱚᱱ ᱧᱮᱞ ᱫᱟᱲᱮᱭᱟᱜ ᱠᱟᱱᱟ ᱛᱮᱦᱮᱧ ᱱᱚᱣᱟ ᱦᱤᱰᱤᱜᱟ, ᱱᱚᱣᱟ ᱫᱚ ᱦᱩᱭᱩᱜ ᱠᱟᱱᱟ ᱵᱟᱞᱮᱥᱚᱨ ᱰᱤᱥᱴᱨᱤᱠᱴ ᱨᱮᱭᱟᱜ ᱵᱟᱝ ᱫᱚ ᱪᱟᱸᱫᱤᱯᱩᱨ ᱴᱚᱴᱷᱟ, ᱱᱚᱰᱮ ᱫᱷᱟᱹᱵᱤᱡ ᱟᱡᱟᱜ ᱪᱟᱸᱜᱟ ᱟᱥᱲᱟ, ᱤᱛᱩᱱ ᱟᱥᱲᱟᱭ ᱵᱮᱨᱮᱫ ᱟᱠᱟᱫᱼᱟ᱾ ᱦᱟᱱᱛᱮ ᱠᱮᱣᱡᱷᱚᱨ ᱦᱚᱸ, ᱚᱱᱟ ᱥᱟᱶᱛᱮ ᱟᱵᱚ ᱩᱫᱽᱲᱟ ᱟᱥᱮ ᱯᱟᱥᱮ, ᱚᱱᱟ ᱟᱰᱮ ᱯᱟᱥᱮ ᱨᱮᱦᱚᱸ ᱜᱚᱴᱟ ᱟᱹᱰᱤ ᱜᱟᱱ ᱜᱮ ᱱᱤᱛ ᱫᱷᱟᱹᱵᱤᱡ ᱛᱮ 30-38ᱴᱤ ᱥᱮᱱᱴᱟᱨ ᱠᱷᱩᱞᱟᱹᱣ ᱦᱩᱭ ᱟᱠᱟᱫᱼᱟᱭ᱾ ᱟᱹᱞᱤᱧ ᱫᱚ ᱫᱤᱯᱚᱠ ᱠᱩᱢᱟᱨ ᱴᱩᱰᱩ ᱠᱟᱱᱟᱞᱤᱧ᱾ ᱟᱹᱞᱤᱧ ᱫᱚ ᱱᱚᱣᱟ ᱥᱠᱩᱞ ᱨᱤᱱᱤᱡ ᱢᱤᱫᱴᱤᱡ ᱥᱴᱩᱰᱮᱱᱴ ᱦᱚᱸ, ᱟᱨ ᱡᱮᱦᱮᱛᱩ ᱱᱚᱰᱮ ᱴᱤᱪᱟᱨ ᱠᱚ ᱵᱟᱠᱚ ᱛᱟᱦᱮᱱ, ᱵᱟᱹᱱᱩᱜ ᱠᱚᱣᱟ, ᱚᱱᱟ ᱞᱟᱹᱜᱤᱫ ᱛᱮ ᱟᱹᱞᱤᱧ ᱴᱤᱪᱟᱨ ᱞᱮᱠᱟ ᱦᱚᱸᱞᱤᱧ ᱠᱟᱹᱢᱤ ᱠᱟᱱᱟ᱾ ᱟᱹᱞᱤᱧᱟᱜ ᱩᱯᱨᱩᱢ ᱫᱚ ᱦᱩᱭᱩᱜ ᱠᱟᱱᱟ ᱚᱱᱤᱛᱟ ᱵᱟᱥᱠᱮ᱾ ᱛᱮᱦᱮᱧ ᱱᱚᱰᱮ ᱟᱹᱰᱤ ᱨᱟᱹᱥᱠᱟᱹ ᱥᱟᱛᱞᱟᱜ ᱠᱚ ᱮᱱᱮᱡ ᱠᱟᱱᱟ, ᱪᱮᱫᱟᱜ ᱠᱚ ᱮᱱᱮᱡ ᱠᱟᱱᱟ ᱢᱟᱥᱮ ᱞᱟᱹᱭ ᱢᱮ? ᱛᱮᱦᱮᱧ ᱫᱚ ᱦᱩᱭᱩᱜ ᱠᱟᱱᱟ ᱵᱟᱵᱟ ᱛᱤᱞᱠᱟᱹ ᱢᱟᱹᱡᱷᱤᱭᱟᱜ ᱡᱟᱱᱟᱢ ᱢᱟᱦᱟ᱾ ᱛᱚ ᱚᱱᱟ ᱠᱷᱟᱹᱛᱤᱨ ᱛᱮ ᱟᱵᱚ ᱪᱤᱨᱜᱟᱹᱞ ᱞᱟᱹᱜᱤᱫ ᱛᱮ, ᱛᱚ ᱱᱚᱰᱮ ᱵᱚᱸᱜᱟ ᱦᱩᱭ ᱯᱚᱨᱮ ᱨᱟᱹᱥᱠᱟᱹ ᱛᱮᱠᱚ ᱮᱱᱮᱡ ᱠᱟᱱᱟ᱾ ᱛᱚ ᱟᱹᱞᱤᱧ ᱱᱤᱭᱟᱹ ᱱᱚᱰᱮ ᱠᱷᱚᱱ ᱞᱤᱧ ᱢᱮᱥᱮᱡᱽ ᱤᱧ ᱞᱟᱹᱭᱟ, ᱛᱚ ᱚᱱᱟ ᱠᱚ ᱫᱚᱦᱚᱭ ᱯᱮ ᱟᱨ ᱡᱚᱛᱚ ᱦᱚᱲ ᱵᱚᱱ ᱵᱟᱲᱟᱭ ᱢᱟ, ᱥᱤᱠᱠᱷᱤᱛᱚᱜ ᱟᱵᱚᱱ, ᱪᱮᱪᱮᱫ ᱟᱵᱚᱱ, ᱥᱟᱱᱟᱢᱟᱜ ᱠᱚᱜᱮ ᱦᱤᱲᱤᱧ ᱪᱟᱵᱟᱜ ᱠᱟᱱᱟ᱾ ᱤᱱᱟᱹ ᱠᱚ ᱫᱚᱦᱚᱭ ᱞᱮᱠᱷᱟᱱ ᱠᱚ ᱵᱟᱵᱚᱱ ᱦᱤᱲᱤᱧᱟ᱾ ᱟᱹᱞᱤᱧ ᱫᱚ ᱵᱷᱟᱜᱽᱣᱟᱛ ᱢᱟᱱᱰᱤ, ᱥᱟᱵ ᱟᱥᱤᱥᱴᱮᱱᱴ ᱨᱮᱡᱤᱥᱴᱟᱨ, ᱠᱳᱚᱯᱟᱨᱮᱴᱤᱵᱷ ᱥᱳᱥᱟᱭᱴᱤ, ᱡᱟᱡᱽᱯᱩᱨ ᱥᱟᱨᱠᱮᱞ ᱨᱤᱧ ᱠᱟᱹᱢᱤᱭᱟ᱾ ᱟᱨ ᱚᱱᱟ ᱥᱟᱶᱛᱮ ᱚᱞᱪᱤᱠᱤ ᱯᱨᱚᱢᱳᱴᱟᱨ ᱦᱤᱥᱟᱹᱵ ᱦᱚᱸᱞᱤᱧ ᱠᱟᱹᱢᱤᱭᱟ᱾ ᱟᱫᱚ ᱢᱮᱥᱮᱡᱽ ᱫᱚ ᱥᱮᱴᱮᱨ ᱟᱠᱟᱱ ᱜᱮᱭᱟ, ᱟᱫᱚ ᱩᱱᱠᱩ ᱵᱟᱠᱚ ᱯᱟᱸᱡᱟᱭ ᱠᱷᱟᱱ ᱫᱚ ᱚᱱᱟ ᱫᱚ ᱟᱠᱚᱣᱟᱜ ᱫᱳᱥ ᱜᱮ, ᱟᱵᱚᱣᱟᱜ ᱫᱚ ᱵᱟᱝᱟ᱾ ᱱᱚᱣᱟ ᱢᱟ ᱜᱚᱴᱟ ᱱᱤᱛᱚᱜ ᱪᱟᱹᱞᱩ ᱟᱠᱟᱱᱟ, ᱟᱵᱚ ᱡᱷᱚᱛᱚ ᱯᱟᱦᱴᱟ ᱠᱷᱚᱱ ᱜᱮ ᱠᱩᱨᱩᱢᱩᱴᱩ ᱪᱟᱹᱞᱩ ᱟᱠᱟᱫ ᱵᱚᱱ ᱟᱵᱚ ᱯᱟᱦᱴᱟ ᱠᱷᱚᱱ ᱦᱚᱸ᱾ ᱟᱫᱚ ᱳᱰᱤᱭᱟ ᱫᱚ ᱦᱩᱭᱩᱜ ᱠᱟᱱᱟ 1936 ᱢᱚᱥᱤᱦᱟ ᱨᱮᱫᱚ ᱟᱠᱚ ᱫᱚ ᱥᱮᱯᱟᱨᱮᱴ ᱳᱰᱤᱥᱟ ᱥᱴᱮᱴ ᱟᱠᱚ ᱫᱚᱠᱚ ᱛᱮᱭᱟᱨ ᱠᱮᱜᱼᱟ᱾ ᱟᱫᱚ ᱩᱱ ᱡᱚᱦᱚᱜ ᱠᱷᱚᱱ ᱜᱮ ᱚᱱᱟ ᱥᱚᱨᱠᱟᱨᱤ ᱵᱷᱟᱥᱟ ᱦᱤᱥᱟᱹᱵ ᱨᱮ ᱪᱟᱹᱞᱩ ᱟᱠᱟᱱᱟ, ᱨᱟᱡᱽ ᱵᱷᱟᱥᱟ ᱦᱤᱥᱟᱹᱵ ᱨᱮ᱾ ᱟᱨ ᱟᱵᱚᱣᱟᱜ ᱫᱚ ᱱᱟᱦᱟᱜ ᱚᱱᱟ ᱫᱚ ᱨᱟᱡᱽ ᱵᱷᱟᱥᱟ ᱦᱤᱥᱟᱹᱵ ᱫᱚ ᱱᱟᱦᱟᱜ ᱟᱹᱣᱨᱤ ᱦᱩᱭᱩᱜᱚᱜᱼᱟ᱾ ᱟᱵᱚ ᱫᱚ ᱚᱠᱟ 2022 ᱢᱚᱥᱤᱦᱟ ᱨᱮ ᱱᱟᱦᱟᱜ ᱰᱤᱥᱮᱢᱵᱚᱨ 22 ᱨᱮ ᱚᱠᱟ 8 ᱥᱤᱰᱩᱞ ᱨᱮ ᱱᱟᱦᱟᱜ ᱚᱱᱟ ᱢᱮᱥᱟ ᱟᱠᱟᱱᱟ, ᱥᱟᱢᱤᱞ ᱟᱠᱟᱱᱟ᱾